ᱥᱟᱱᱟᱢ ᱠᱚ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮ ᱤᱧ ᱜᱮ ᱫᱷᱮᱭᱟᱱ ᱪᱟᱸᱫᱽ ᱦᱟᱸᱥᱫᱟ᱾ ᱟᱫᱚ ᱱᱟᱣᱟ ᱵᱷᱤᱰᱤᱭᱳ ᱵᱚᱱ ᱧᱮᱞ ᱤᱫᱤᱭᱟ᱾ ᱱᱟᱣᱟ ᱵᱷᱤᱰᱤᱭᱳ ᱫᱚ ᱱᱟᱦᱟᱜ ᱦᱩᱭᱩᱜ ᱠᱟᱱᱟ ᱠᱟᱹᱱᱩᱱ ᱠᱟᱛᱷᱟ ᱠᱟᱱᱟ᱾ ᱠᱟᱹᱱᱩᱱ ᱨᱮᱱᱟᱜ ᱟᱵᱚ ᱵᱟᱲᱟᱭ ᱡᱚᱝ ᱱᱤᱦᱟᱹᱛᱤ ᱞᱟᱹᱠᱛᱤ ᱠᱟᱱᱟ᱾ ᱟᱫᱚ ᱟᱵᱚ ᱫᱚ ᱱᱟᱦᱟᱜ ᱢᱳᱣᱞᱤᱠ ᱚᱫᱷᱤᱠᱟᱨ ᱱᱟᱦᱟᱜ ᱵᱚᱱ ᱪᱟᱹᱞᱩ ᱟᱠᱟᱫᱼᱟ ᱱᱤᱛ ᱫᱷᱟᱹᱵᱤᱡ ᱛᱮ᱾ ᱢᱳᱣᱞᱤᱠ ᱚᱫᱷᱤᱠᱟᱨ ᱟᱨᱴᱤᱠᱟᱞ 28 ᱫᱚ ᱪᱟᱵᱟ ᱟᱠᱟᱱᱟ᱾ ᱟᱨ ᱱᱤᱛᱚᱜ ᱫᱚ ᱱᱟᱦᱟᱜ ᱟᱵᱚ ᱟᱨᱴᱤᱠᱟᱞ 29 ᱵᱚᱱ ᱧᱮᱞᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱥᱟᱝᱥᱠᱨᱤᱛᱤᱠ ᱮᱵᱚᱝ ᱥᱤᱠᱠᱷᱟᱜᱚᱛᱚ ᱚᱫᱷᱤᱠᱟᱨ, ᱠᱟᱞᱪᱟᱨᱟᱞ ᱮᱱᱰ ᱮᱡᱩᱠᱮᱥᱚᱱ ᱨᱟᱭᱤᱴ᱾ ᱱᱚᱣᱟ ᱨᱮ ᱵᱟᱨᱭᱟ ᱟᱨᱴᱤᱠᱟᱞ ᱢᱮᱱᱟᱜᱼᱟ, ᱟᱨᱴᱤᱠᱟᱞ 29 ᱟᱨ ᱟᱨᱴᱤᱠᱟᱞ 30᱾ ᱟᱨ ᱛᱮᱦᱮᱧ ᱫᱚᱵᱚᱱ ᱧᱮᱞᱟ ᱟᱨᱴᱤᱠᱟᱞ 29᱾ ᱟᱨᱴᱤᱠᱟᱞ 29 ᱨᱮ ᱪᱮᱫ ᱮ ᱞᱟᱹᱭ ᱦᱚᱪᱚᱭᱮᱫᱼᱟ? ᱱᱚᱣᱟ ᱱᱟᱦᱟᱜ ᱮ ᱞᱟᱹᱭ ᱦᱚᱪᱚᱭᱮᱫᱼᱟ, ସଂଖ୍ୟାଲଘୁ ସମ୍ପ୍ରଦାୟର ସ୍ୱାର୍ଥ ରକ୍ଷା, protection of interest of minority, ᱢᱟᱱᱮ ᱚᱞᱯᱚ ᱥᱚᱝᱠᱷᱭᱚᱠ ᱡᱟᱦᱟᱸᱭ ᱜᱮ ᱠᱚᱢ ᱦᱚᱲ ᱢᱮᱱᱟᱜ ᱠᱚᱣᱟ, ᱩᱱᱠᱩ ᱠᱚ ᱵᱟᱠᱷᱨᱟ ᱱᱚᱣᱟ ᱯᱨᱚᱴᱮᱠᱥᱚᱱ ᱪᱮᱫ ᱞᱮᱠᱟᱭ ᱮᱢ ᱟᱠᱟᱫᱼᱟ ᱱᱟᱦᱟᱜ, ᱚᱱᱟ ᱜᱮᱵᱚᱱ ᱧᱮᱞᱟ ᱟᱨᱴᱤᱠᱟᱞ 29 ᱨᱮ᱾ ᱟᱫᱚ ᱱᱚᱣᱟ ᱱᱟᱦᱟᱜ ᱚᱞ ᱟᱠᱟᱫᱼᱟ ᱟᱨᱴᱤᱠᱟᱞ 29(1), 1 ᱨᱮ ᱪᱮᱫ ᱮ ᱞᱟᱹᱭ ᱦᱚᱪᱚᱭᱮᱫᱼᱟ? ଭାରତୀୟ ଅଞ୍ଚଳରେ କିମ୍ବା ଏହାର କୌଣସି ଅଂଶରେ ବାସ କରୁଥିବା କୌଣସି ଶ୍ରେଣୀର ନାଗରିକ ଯେଉଁମାନଙ୍କର ଏକ ସ୍ୱତନ୍ତ୍ରତା, ଭାଷା, ଲିପି କିମ୍ବା ସଂସ୍କୃତି ଅଛି, ତାହାକୁ ସଂରକ୍ଷିତ ରଖିବା ନିମନ୍ତେ ସେମାନଙ୍କର ଅଧିକାର ରହିବ। ᱵᱷᱟᱨᱚᱛ ᱫᱤᱥᱚᱢ ᱨᱮ ᱡᱟᱦᱟᱸᱭ ᱜᱮ ᱚᱞᱯᱚ ᱥᱚᱝᱠᱷᱭᱚᱠ ᱭᱟ ᱡᱟᱦᱟᱸᱭ ᱜᱮ ᱢᱮᱱᱟᱜ ᱠᱚ, ᱚᱞᱯᱚ ᱥᱚᱝᱠᱷᱭᱚᱠ ᱫᱚ ᱱᱚᱰᱮ ᱱᱟᱦᱟᱜ ᱵᱟᱭ ᱚᱞ ᱟᱠᱟᱫᱼᱟ ᱟᱨᱴᱤᱠᱟᱞ 29(1) ᱨᱮ, ᱮᱠᱷᱮᱱ ᱚᱞᱯᱚ ᱥᱚᱝᱠᱷᱭᱚᱠᱟᱜ ᱠᱟᱛᱷᱟ ᱠᱟᱱ ᱜᱮᱭᱟ᱾ ᱟᱫᱚ ᱥᱩᱯᱨᱤᱢ ᱠᱳᱨᱴ ᱱᱟᱦᱟᱜ ᱮ ᱞᱟᱹᱭ ᱠᱮᱜᱼᱟ ᱚᱞᱯᱚ ᱥᱚᱝᱠᱷᱭᱚᱠ ᱫᱚ ᱵᱟᱝᱟ, ᱡᱟᱦᱟᱸᱭ ᱜᱮ ᱵᱷᱟᱨᱚᱛ ᱫᱤᱥᱚᱢ ᱨᱮ ᱡᱟᱦᱟᱸᱭ ᱜᱮᱠᱚ ᱛᱟᱦᱮᱱ, ᱡᱟᱦᱟᱸᱭᱟᱜ ᱵᱷᱟᱥᱟ, ᱡᱟᱦᱟᱸᱭᱟᱜ ᱨᱚᱲ ᱢᱮᱱᱟᱜᱼᱟ, ᱞᱤᱯᱤ, ᱡᱟᱦᱟᱸᱭᱟᱜ ᱚᱞ ᱢᱮᱱᱟᱜᱼᱟ, ᱟᱨ ᱡᱟᱦᱟᱸᱭᱟᱜ ᱯᱚᱨᱚᱢᱯᱚᱨᱟ ᱮᱱᱮᱡ ᱥᱮᱨᱮᱧ ᱢᱮᱱᱟᱜᱼᱟ, ᱩᱱᱤᱜᱮ ᱟᱡᱟᱜ ᱤᱪᱪᱷᱟᱹᱛᱮ, ᱱᱤᱡᱚᱨ ᱤᱪᱪᱷᱟᱹᱛᱮ ᱟᱡ ᱟᱡᱟᱜ ᱡᱟᱦᱟᱸ ᱞᱮᱠᱟᱭ ᱢᱟᱱᱟᱣ ᱫᱟᱲᱮᱭᱟᱜᱼᱟ, ᱚᱱᱠᱟᱭ ᱢᱟᱱᱟᱣ ᱫᱟᱲᱮᱭᱟᱜᱼᱟ᱾ ᱱᱚᱣᱟ ᱜᱮ ᱱᱟᱦᱟᱜ ᱟᱨᱴᱤᱠᱟᱞ 29(1) ᱨᱮᱫᱚᱭ ᱞᱟᱹᱭᱮᱜᱼᱟ, ᱱᱚᱣᱟ ᱵᱷᱟᱥᱟ, ᱞᱤᱯᱤ, ᱥᱚᱝᱥᱠᱨᱩᱛᱤ ᱡᱟᱦᱟᱸ ᱢᱮᱱᱟᱜᱼᱟ, ᱡᱟᱦᱟᱸᱭᱟᱜ ᱜᱮ ᱢᱮᱱᱟᱜᱼᱟ, ᱡᱟᱦᱟᱸᱭ ᱡᱟᱦᱟᱸ ᱞᱮᱠᱟᱭ ᱢᱟᱱᱟᱣ ᱫᱟᱲᱮᱭᱟᱜᱼᱟ, ᱩᱱᱤ ᱫᱚ ᱚᱸᱰᱮ ᱰᱤᱥᱴᱟᱵᱽ ᱵᱟᱭ ᱰᱤᱥᱴᱟᱵᱽ ᱫᱟᱲᱮᱭᱟᱭᱟ᱾ ᱚᱱᱟ ᱚᱫᱷᱤᱠᱟᱨ ᱢᱮᱱᱟᱜ ᱛᱟᱭᱟ ᱟᱡ ᱢᱟᱱᱟᱣ ᱨᱮ ᱞᱟᱜᱟᱱ, ᱟᱡ ᱡᱟᱦᱟᱸ ᱞᱮᱠᱟ ᱜᱮ ᱢᱟᱱᱟᱣ ᱫᱟᱲᱮᱭᱟᱜᱼᱟᱭ᱾ ᱚᱱᱟ ᱵᱷᱟᱥᱟ, ᱞᱤᱯᱤ, ᱥᱚᱝᱥᱠᱨᱩᱛᱤ ᱡᱟᱦᱟᱸᱭᱟᱜ ᱢᱮᱱᱟᱜᱼᱟ, ᱩᱱᱤ ᱚᱱᱠᱟ ᱟᱡᱟᱜ ᱯᱚᱨᱚᱢᱯᱚᱨᱟ ᱡᱟᱦᱟᱸ ᱞᱮᱠᱟ ᱢᱮᱱᱟᱜᱼᱟ, ᱚᱱᱠᱟ ᱟᱡ ᱮ ᱠᱚᱨᱟᱣ ᱫᱟᱲᱮᱭᱟᱜᱼᱟ, ᱯᱟᱞᱚᱱ ᱫᱟᱲᱮᱭᱟᱜᱼᱟᱭ᱾ ᱢᱟᱱᱮ ᱯᱚᱨᱚᱢᱯᱚᱨᱟ ᱨᱮ ᱡᱟᱦᱟᱸ ᱜᱮ ᱢᱮᱱᱟᱜ ᱛᱟᱵᱚᱱ, ᱟᱵᱚ ᱡᱟᱦᱮᱨ ᱜᱟᱲ ᱵᱚᱸᱜᱟ ᱵᱩᱨᱩ ᱢᱮᱱᱟᱜ ᱛᱟᱵᱚᱱ, ᱡᱟᱦᱟᱱᱟᱜ ᱜᱮ, ᱚᱱᱟ ᱟᱵᱚ, ᱚᱱᱟ ᱠᱚ ᱯᱚᱨᱚᱢᱯᱚᱨᱟ ᱢᱮᱱᱟᱜ ᱛᱟᱵᱚᱱᱟ, ᱟᱹᱛᱩ ᱨᱮ ᱮᱱᱮᱡ ᱥᱮᱨᱮᱧ ᱢᱮᱱᱟᱜ ᱛᱟᱵᱚᱱᱟ, ᱡᱟᱦᱟᱸ ᱜᱮ ᱠᱟᱞᱪᱟᱨ ᱡᱤᱱᱤᱥ, ᱚᱱᱟ ᱠᱚ ᱟᱵᱚ ᱱᱤᱡᱮᱨ ᱤᱪᱪᱷᱟᱹᱛᱮ ᱡᱟᱦᱟᱸᱭ ᱟᱵᱚ ᱵᱚᱱ ᱠᱚᱨᱟᱣ ᱫᱟᱲᱮᱭᱟᱜᱼᱟ᱾ ᱚᱱᱟᱜᱮ ᱟᱨᱴᱤᱠᱟᱞ 29(1) ᱨᱮᱫᱚᱭ ᱞᱟᱹᱭᱮᱜᱼᱟ᱾ ᱟᱨ ᱟᱨᱴᱤᱠᱟᱞ 29(2) ᱨᱮ ᱪᱮᱫ ᱮ ᱞᱟᱹᱭᱮᱜᱼᱟ? ଧର୍ମ, ଗୋଷ୍ଠୀ, ଜାତି, ଭାଷା କିମ୍ବା ସେଗୁଡ଼ିକ ମଧ୍ୟରୁ କୌଣସି ଗୋଟିଏ କାରଣ ଯୋଗୁଁ ରାଷ୍ଟ୍ର ଦ୍ୱାରା ରକ୍ଷଣାବେକ୍ଷଣ କରାଯାଉଥିବା, ᱱᱚᱜᱼᱚᱭ ᱫᱷᱚᱨᱚᱢ ᱤᱫᱤ ᱠᱟᱛᱮ, ᱜᱳᱥᱴᱤ ᱤᱫᱤ ᱠᱟᱛᱮ, ᱡᱟᱹᱛᱤ ᱤᱫᱤ ᱠᱟᱛᱮ, ᱵᱷᱟᱥᱟ ᱤᱫᱤ ᱠᱟᱛᱮ, ᱡᱟᱦᱟᱸᱭ ᱤᱫᱤ ᱠᱟᱛᱮ ᱜᱮ, ᱡᱟᱦᱟᱱᱟᱜ ᱢᱤᱫᱴᱟᱝ ᱤᱫᱤ ᱠᱟᱛᱮ, ᱡᱚᱛᱚ ᱤᱫᱤ ᱠᱟᱛᱮ ᱢᱟ ᱴᱷᱤᱠ ᱜᱮᱭᱟ, ᱱᱚᱣᱟ ᱠᱚ ᱵᱷᱤᱛᱤᱨ ᱨᱮ ᱢᱤᱫᱴᱟᱝ ᱜᱟᱱ ᱤᱫᱤ ᱠᱟᱛᱮ ᱦᱚᱸ ᱡᱩᱫᱤ ᱟᱵᱚ ᱥᱚᱨᱠᱟᱨ ᱮ ᱥᱟᱦᱟᱡᱽᱡᱚᱭᱮᱫ ᱵᱚᱱᱟ, ᱥᱚᱨᱠᱟᱨ ᱮ ᱥᱟᱦᱟᱡᱽᱡᱚᱭᱮᱫ ᱵᱚᱱᱟ, ᱮᱱᱠᱷᱟᱱ ରାଷ୍ଟ୍ର ପାଣ୍ଠିର ସାହାଯ୍ୟ ପାଉଥିବା କୌଣସି ଶିକ୍ଷା ଅନୁଷ୍ଠାନରେ କୌଣସି ନାଗରିକ ପ୍ରବେଶ କରିବା ନିମନ୍ତେ ମନା କରାଯିବ ନାହିଁ। ᱱᱚᱣᱟ ᱠᱚ ᱤᱫᱤ ᱠᱟᱛᱮ ᱟᱵᱚ ᱫᱷᱚᱨᱟᱡᱚ ᱟᱵᱚ ᱥᱠᱩᱞ ᱵᱚᱱ ᱠᱷᱩᱞᱟᱹᱣ ᱟᱠᱟᱫᱼᱟ, ᱟᱵᱚ ᱚᱞᱪᱤᱠᱤ ᱥᱠᱩᱞ ᱵᱚᱱ ᱠᱷᱩᱞᱟᱹᱣ ᱟᱠᱟᱫᱼᱟ᱾ ᱚᱸᱰᱮ ᱡᱟᱦᱟᱸᱭ ᱡᱟᱹᱛᱤ ᱜᱮ ᱦᱮᱡ ᱫᱟᱲᱮᱭᱟᱜᱼᱟᱭ, ᱚᱸᱰᱮ ᱫᱚ ᱵᱟᱵᱚᱱ ᱢᱟᱱᱟ ᱫᱟᱲᱮᱭᱟᱭᱟ, ᱯᱟᱲᱦᱟᱣ ᱫᱟᱲᱮᱭᱟᱜᱼᱟᱭ᱾ ᱱᱚᱣᱟ ᱠᱚ ᱡᱩᱫᱤ ᱟᱵᱚ ᱱᱤᱛ ᱫᱚ ᱱᱚᱜᱼᱚᱭ ᱟᱵᱚ ᱥᱚᱨᱠᱟᱨ ᱛᱷᱨᱩ ᱠᱷᱚᱱ ᱡᱩᱫᱤ ᱚᱞ ᱪᱤᱠᱤ ᱨᱮᱱᱟᱜ ᱥᱟᱦᱟᱡᱽᱡᱚ ᱵᱚᱱ ᱧᱟᱢᱮᱜᱼᱟ, ᱮᱱᱠᱷᱟᱱ ᱱᱚᱰᱮ ᱟᱵᱚ ᱚᱞ ᱪᱤᱠᱤ ᱨᱮ ᱡᱟᱦᱟᱸᱭ ᱡᱟᱹᱛᱤ ᱜᱮ ᱦᱤᱡᱩᱜ, ᱫᱷᱚᱨᱢᱚ, ᱜᱩᱥᱴᱤ, ᱡᱟᱹᱛᱤ, ᱵᱷᱟᱥᱟ ᱡᱟᱦᱟᱸᱭᱟᱱᱟᱜ ᱜᱮ ᱦᱤᱡᱩᱜ, ᱡᱟᱦᱟᱸᱭ ᱜᱮ ᱦᱤᱡᱩᱜ ᱮ, ᱩᱱᱤ ᱫᱚ ᱵᱟᱵᱚᱱ ᱢᱟᱱᱟ ᱫᱟᱲᱮᱭᱟᱭ, ᱡᱟᱦᱟᱸᱭ ᱜᱮ ᱚᱞ ᱯᱟᱲᱦᱟᱣ ᱫᱟᱲᱮᱭᱟᱜᱼᱟᱭ᱾ ᱱᱚᱣᱟ ᱟᱨᱴᱤᱠᱟᱞ 29(2) ᱨᱮᱫᱚ ᱱᱚᱣᱟ ᱱᱟᱦᱟᱜ ᱥᱤᱠᱠᱷᱟ ᱤᱫᱤ ᱠᱟᱛᱮᱱᱮ ᱞᱟᱹᱭ ᱠᱮᱜᱼᱟ᱾ ᱟᱫᱚ ᱱᱚᱜᱼᱚ ᱱᱚᱝᱠᱟ ᱱᱟᱦᱟᱜ ᱟᱵᱚᱣᱟᱜ ᱚᱫᱷᱤᱠᱟᱨ ᱢᱮᱱᱟᱜᱼᱟ᱾ ᱟᱵᱚ ᱡᱟᱦᱟᱸ ᱞᱮᱠᱟ ᱠᱟᱞᱪᱟᱨ ᱨᱮᱱᱟᱜ ᱚᱫᱷᱤᱠᱟᱨ ᱢᱮᱱᱟᱜᱼᱟ, ᱮᱰᱩᱠᱮᱥᱚᱱ ᱨᱮᱱᱟᱜ ᱚᱫᱷᱤᱠᱟᱨ ᱢᱮᱱᱟᱜ ᱛᱟᱵᱚᱱᱟ, ᱟᱵᱚ ᱡᱟᱦᱟᱸ ᱞᱮᱠᱟ ᱜᱮ ᱟᱵᱚ ᱵᱚᱱ ᱠᱟᱞᱪᱟᱨ ᱫᱟᱲᱮᱭᱟᱜ, ᱚᱱᱠᱟ ᱜᱮ ᱟᱵᱚᱣᱟᱜ ᱯᱚᱨᱚᱢᱯᱚᱨᱟ ᱦᱤᱥᱟᱹᱵ ᱛᱮ ᱚᱱᱠᱟ ᱵᱚᱱ ᱠᱚᱨᱟᱣ ᱫᱟᱲᱮᱭᱟᱜᱼᱟ᱾ ᱟᱨ ᱥᱤᱠᱠᱷᱟ ᱤᱫᱤ ᱠᱟᱛᱮᱫ ᱟᱵᱚᱣᱟᱜ ᱡᱟᱦᱟᱸ ᱞᱤᱯᱤ ᱢᱮᱱᱟᱜᱼᱟ, ᱚᱱᱟ ᱤᱫᱤ ᱠᱟᱛᱮᱫ ᱟᱵᱚᱣᱟᱜ ᱡᱟᱦᱟᱸ ᱞᱮᱠᱟ ᱤᱛᱩᱱ ᱟᱥᱲᱟ ᱵᱚᱱ ᱠᱷᱩᱞᱟᱹᱣᱮᱫᱼᱟ, ᱯᱟᱲᱦᱟᱣᱮᱫ ᱠᱚᱣᱟ ᱵᱚᱱ, ᱚᱱᱟ ᱨᱮᱦᱚᱸ ᱚᱠᱚᱭ ᱵᱟᱭ ᱢᱟᱱᱟ ᱫᱟᱲᱮᱭᱟᱵᱚᱱ᱾ ᱱᱚᱜᱼᱚ ᱱᱚᱣᱟ ᱜᱮ ᱱᱟᱦᱟᱜ ᱟᱨᱴᱤᱠᱟᱞ 29 ᱨᱮᱫᱚᱭ ᱞᱟᱹᱭ ᱦᱚᱪᱚᱭᱮᱫ ᱛᱟᱵᱚᱱᱟ᱾ ᱟᱫᱚ ᱱᱚᱜᱼᱚ ᱱᱚᱝᱠᱟᱱᱟᱜ ᱚᱫᱷᱤᱠᱟᱨ ᱢᱮᱱᱟᱜ ᱛᱟᱵᱚᱱᱟ᱾ ᱟᱫᱚ ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ ᱟᱨ ᱡᱚᱛᱚ ᱠᱚ ᱧᱮᱞ ᱛᱟᱵᱚᱱ ᱯᱮ, ᱮᱱᱡᱚᱭ ᱛᱟᱵᱚᱱ ᱯᱮ ᱟᱨ ᱵᱷᱟᱹᱜᱤ ᱥᱟᱺᱦᱤᱡ ᱧᱮᱞ ᱛᱟᱵᱚᱱ ᱯᱮ ᱟᱨ ᱠᱩᱥᱤᱭᱟᱜ ᱠᱷᱟᱱ ᱫᱚᱵᱚᱱ ᱥᱟᱵᱥᱠᱨᱟᱭᱤᱵ ᱦᱚᱸᱵᱚᱱ ᱠᱚᱨᱟᱣ ᱠᱟᱜ ᱢᱟ᱾ ᱴᱷᱤᱠ ᱜᱮᱭᱟ ᱛᱚᱵᱮ, ᱢᱟ ᱛᱚᱵᱮ ᱱᱚᱣᱟ ᱟᱨᱴᱤᱠᱟᱞ 29 ᱵᱚᱱ ᱧᱮᱞ ᱢᱟ ᱟᱨ ᱮᱱᱡᱚᱭ ᱢᱟᱵᱚᱱ᱾ ᱢᱟ ᱛᱚᱵᱮ ᱱᱚᱰᱮ ᱜᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱠᱮᱪᱮᱫ ᱠᱮᱜᱼᱟ᱾ ᱢᱟ ᱡᱚᱦᱟᱨ ᱜᱮ᱾